ᱡᱚᱦᱟᱨ ᱜᱮ᱾ ᱟᱨ ᱛᱮᱦᱮᱧ ᱤᱧ ᱚᱱᱤᱞ ᱥᱚᱨᱮᱱ ᱟᱯᱮ ᱥᱟᱢᱟᱝ ᱨᱮ ᱛᱮᱦᱮᱧ ᱟᱨ ᱢᱤᱫᱴᱮᱡ ᱚᱠᱟ ᱛᱤᱥᱨᱟ ᱯᱚᱭᱮᱱᱴ ᱚᱠᱟᱧ ᱞᱟᱹᱭᱮᱫ ᱛᱟᱦᱮᱸᱫ ᱢᱤᱫᱴᱮᱡ ᱥᱚᱢᱟᱡᱽ ᱵᱟᱵᱚᱫ ᱛᱮ ᱞᱟᱦᱟᱨᱮ, ᱢᱟᱱᱮ ᱵᱟᱨᱭᱟ ᱞᱟᱹᱭ ᱤᱫᱤ ᱠᱟᱜᱼᱟ, ᱱᱚᱣᱟ ᱛᱮᱥᱟᱨᱟᱜ ᱯᱚᱭᱮᱱᱴ ᱨᱮᱧ ᱟᱹᱜᱩ ᱠᱟᱜ ᱵᱚᱱᱟ᱾ ᱟᱨ ᱱᱚᱣᱟ ᱫᱚ ᱟᱹᱰᱤ ᱫᱤᱱ ᱠᱷᱟᱹᱞᱤᱧ ᱟᱸᱡᱚᱢ ᱞᱮᱜᱼᱟ, ᱚᱱᱟ ᱡᱮᱥᱮ ᱪᱩᱯᱩᱫ ᱪᱟᱣᱞᱮ᱾ ᱟᱨ ᱢᱮᱱ ᱞᱮᱠᱷᱟᱱ ᱮᱢ ᱱᱤᱛ ᱠᱟᱛᱮ ᱪᱩᱯᱩᱫ ᱪᱟᱣᱞᱮ ᱛᱤᱱᱟᱹᱜ ᱢᱟᱭᱱᱮᱭ ᱫᱚᱦᱚᱭᱮᱜᱼᱟ, ᱟᱨᱮᱢ ᱫᱚᱦᱚ ᱞᱮᱠᱷᱟᱡ ᱚᱱᱟ ᱨᱮᱭᱟᱜ ᱪᱮᱫ ᱵᱟᱹᱨᱯᱷᱟᱹ ᱵᱚ ᱧᱟᱢᱟ, ᱛᱟᱭᱱᱚᱢ ᱫᱟᱨᱟᱢ ᱪᱮᱫ ᱯᱷᱟᱭᱫᱟ ᱵᱚ ᱧᱟᱢᱟ, ᱚᱱᱟ ᱵᱟᱵᱚᱫ ᱛᱮᱜᱮ ᱵᱚ ᱜᱟᱞᱢᱟᱨᱟᱜᱼᱟ᱾ ᱪᱮᱫᱟᱜ ᱢᱮ ᱪᱩᱯᱩᱫ ᱪᱟᱣᱞᱮ ᱟᱹᱰᱤ ᱫᱤᱱ ᱠᱚ ᱞᱟᱹᱭᱮᱫ ᱛᱟᱦᱮᱸᱜᱼᱟ, ᱚᱱᱟ ᱴᱩᱠᱩᱡ ᱠᱚᱨᱮ ᱦᱚᱸᱠᱚ ᱫᱟᱠᱟᱭᱮᱫ ᱛᱟᱦᱮᱸᱜ ᱟᱹᱰᱤ ᱫᱤᱱ ᱢᱟ, ᱟᱨ ᱚᱱᱟ ᱥᱟᱶᱛᱮ ᱤᱭᱟᱹ ᱠᱚᱨᱮ ᱦᱚᱸ, ᱰᱮᱠᱪᱤ ᱨᱮᱢᱟ ᱦᱮᱸ ᱜᱮ, ᱚᱱᱟᱨᱮ ᱛᱷᱚᱲᱟ ᱜᱟᱱ ᱠᱚ ᱪᱩᱯᱩᱫᱮᱫ ᱛᱟᱦᱮᱸᱜᱼᱟ ᱟᱨ ᱥᱟᱭᱤᱰ ᱨᱮᱠᱚ ᱫᱚᱦᱚᱭᱮᱫ ᱛᱟᱦᱮᱸᱜ, ᱢᱤᱫᱴᱮᱱ ᱚᱱᱟ ᱠᱚ ᱫᱚᱦᱚ ᱠᱟᱜ ᱠᱟᱱ ᱛᱟᱦᱮᱸᱜᱼᱟ, ᱚᱱᱟ ᱨᱮᱠᱚ ᱫᱚᱦᱚᱭᱮᱫ ᱛᱟᱦᱮᱸᱜᱼᱟ ᱟᱨ ᱛᱷᱚᱲᱟ ᱠᱚ ᱠᱷᱟᱸᱡᱚ ᱞᱟᱦᱟᱭᱮᱫ ᱛᱟᱦᱮᱸᱜᱼᱟ, ᱠᱷᱟᱸᱡᱚ ᱞᱟᱦᱟᱭᱮᱫᱼᱟ᱾ ᱟᱫᱚ ᱚᱱᱟ ᱨᱮᱭᱟᱜ ᱦᱚᱸ ᱞᱟᱦᱟ ᱚᱠᱛᱮᱧ ᱟᱸᱡᱚᱢ ᱞᱮᱜᱼᱟ, ᱡᱮᱥᱮ ᱪᱩᱯᱩᱫ ᱪᱟᱣᱞᱮ ᱠᱚ ᱯᱨᱚᱪᱟᱨ ᱵᱟᱲᱟᱭᱮᱫ ᱛᱟᱦᱮᱸᱜ ᱨᱟᱡᱽᱱᱤᱛᱤᱠ ᱯᱟᱨᱴᱤ, ᱡᱮᱥᱮ ᱟᱹᱰᱤ ᱫᱤᱱᱟᱜ 2 ᱯᱷᱮᱵᱽᱨᱩᱣᱟᱨᱤ ᱢᱤᱴᱤᱝ ᱠᱚᱨᱮ ᱠᱚ ᱢᱮᱱᱮᱫ ᱛᱟᱦᱮᱸᱜ ᱪᱩᱯᱩᱫ ᱪᱟᱣᱞᱮ ᱫᱚᱦᱚᱭ ᱯᱮ ᱟᱛᱳ ᱨᱮ᱾ ᱢᱮᱱᱠᱷᱟᱱ ᱱᱤᱛ ᱠᱟᱛᱮ ᱦᱚᱸ ᱵᱚ ᱢᱮᱱ ᱞᱮᱠᱷᱟᱱ ᱚᱱᱟ ᱟᱹᱰᱤ ᱞᱟᱹᱠᱛᱤ ᱠᱟᱱᱟ ᱚᱱᱟ᱾ ᱟᱨ ᱡᱟᱦᱟᱸ ᱠᱚ ᱟᱛᱳ ᱠᱚᱨᱮ ᱟᱯᱮ ᱤᱧᱟᱹᱜ ᱱᱚᱣᱟ ᱤᱧᱟᱹᱜ ᱠᱟᱛᱷᱟ ᱛᱮᱯᱮ ᱥᱚᱦᱢᱚᱛᱚᱜ ᱠᱷᱟᱡ ᱱᱚᱣᱟ ᱦᱚᱸ ᱵᱚ ᱫᱚᱦᱚᱭᱟ᱾ ᱪᱟ ᱮᱱᱛᱮ ᱚᱱᱟᱨᱮ ᱡᱟᱦᱟᱸ ᱛᱤᱱ ᱨᱮ ᱟᱵᱚᱣᱟᱜ ᱥᱚᱢᱟᱡᱽ ᱨᱮ ᱡᱟᱦᱟᱱᱟᱜ ᱵᱚ ᱠᱟᱹᱢᱤᱭᱟ, ᱚᱱᱟᱨᱮ ᱚᱸᱰᱮ ᱵᱚ ᱠᱷᱚᱨᱪᱟ ᱫᱟᱲᱮᱭᱟᱜᱼᱟ᱾ ᱟᱨ ᱱᱤᱛ ᱠᱟᱛᱮ ᱟᱵᱚ ᱢᱮᱱ ᱠᱮᱭᱟᱢ ᱱᱚᱣᱟ ᱠᱳᱨᱳᱱᱟ ᱚᱠᱛᱮ ᱨᱮ ᱩᱱᱟᱹᱜ ᱵᱤᱱᱟᱹ ᱪᱟᱥ ᱠᱟᱛᱮ ᱦᱚᱸ ᱯᱷᱨᱤ ᱛᱮ ᱪᱟᱣᱞᱮ ᱠᱚ ᱮᱢᱟᱵᱚᱱ ᱠᱟᱱᱟ᱾ ᱚᱱᱟ ᱤᱭᱟᱹᱛᱮ ᱛᱷᱚᱲᱟ ᱜᱟᱱ ᱟᱵᱚ ᱩᱱᱟᱹᱜ ᱵᱟᱵᱚ ᱪᱤᱱᱛᱟᱹᱭᱮᱫ ᱠᱟᱱᱟ ᱦᱩᱲᱩ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱟᱨ ᱵᱚ ᱧᱮᱞ ᱤᱫᱤ ᱠᱮᱭᱟ ᱟᱹᱰᱤ ᱡᱟᱭᱜᱟ ᱨᱮ ᱦᱩᱲᱩ ᱵᱟᱝ ᱦᱩᱭᱩᱜᱚᱜ ᱠᱟᱱᱟ᱾ ᱟᱨ ᱟᱹᱰᱤ ᱫᱤᱱ ᱞᱮᱠᱟ ᱠᱩᱨᱩᱢᱩᱴᱩ ᱛᱮ ᱚᱱᱠᱟ ᱵᱟᱠᱚ ᱪᱟᱥᱮᱜᱼᱟ᱾ ᱟᱨ ᱥᱮ ᱪᱮᱛᱟᱱ ᱢᱮᱱ ᱠᱮᱭᱟᱢ ᱚᱠᱟ ᱫᱚ ᱟᱞᱮ ᱴᱚᱴᱷᱟ ᱨᱮ ᱚᱱᱟ ᱵᱟᱹᱫᱽ ᱵᱷᱟᱹᱫᱟᱹᱭ ᱠᱷᱮᱛ ᱪᱚᱴ ᱥᱮᱫ, ᱚᱠᱟ ᱫᱚ ᱟᱨ ᱞᱟᱛᱟᱨ ᱵᱟᱹᱭᱦᱟᱹᱲ ᱥᱮᱫ ᱜᱮ ᱡᱟᱦᱟᱸ ᱞᱮᱠᱟ ᱛᱮᱞᱮ ᱨᱚᱦᱚᱭᱮᱫ ᱠᱟᱱᱟ, ᱟᱨ ᱡᱟᱦᱟᱸ ᱠᱚᱨᱮ ᱫᱚ ᱟᱨᱦᱚᱸ ᱵᱟᱠᱚ ᱨᱚᱦᱚᱭᱮᱫ ᱠᱟᱱᱟ᱾ ᱟᱞᱮ ᱡᱮᱭᱥᱮ ᱥᱟᱱᱛᱟᱲ ᱯᱟᱨᱜᱟᱱᱟ ᱨᱮ ᱮᱱᱛᱮ ᱪᱮᱛᱟᱱ ᱥᱮᱫ ᱚᱱᱠᱟ ᱥᱚᱢᱚᱭ ᱨᱮ ᱵᱟᱭ ᱫᱟᱜ ᱮᱫᱟ, ᱞᱟᱦᱟ ᱛᱟᱭᱱᱚᱢᱮ ᱫᱟᱜ ᱮᱫᱟ, ᱚᱱᱮ ᱚᱱᱟ ᱨᱮᱭᱟᱜ ᱢᱤᱫᱴᱮᱡ ᱤᱭᱟᱹ᱾ ᱟᱨ ᱢᱮᱱ ᱠᱮᱭᱟᱢ ᱟᱹᱰᱤ ᱠᱚᱢ ᱜᱮᱭ ᱫᱟᱜ ᱮᱫ ᱠᱟᱱᱟ᱾ ᱟᱨ ᱟᱹᱰᱤ ᱫᱤᱱ ᱢᱮᱱ ᱠᱮᱭᱟᱢ ᱚᱱᱠᱟᱱ ᱦᱩᱲᱩ ᱠᱚ ᱪᱟᱥᱮᱫ ᱛᱟᱦᱮᱸᱜᱼᱟ, ᱚᱠᱟ ᱫᱚ ᱟᱹᱰᱤ ᱠᱟᱹᱴᱤᱡ ᱛᱷᱚᱲᱟ ᱛᱷᱚᱲᱟ ᱦᱩᱭᱩᱜ ᱠᱟᱱ ᱛᱟᱦᱮᱸᱜ, ᱫᱟᱨᱮ ᱡᱮᱞᱮᱧ ᱡᱮᱞᱮᱧ ᱟᱨ ᱜᱩᱲᱫᱟᱹᱣ ᱜᱚᱫᱚᱜ ᱠᱟᱱ ᱛᱟᱦᱮᱸᱜᱼᱟ᱾ ᱢᱮᱱᱠᱷᱟᱡ ᱱᱮᱛᱟᱨ ᱠᱟᱛᱮ ᱟᱹᱰᱤ ᱦᱟᱭᱵᱨᱤᱰ ᱫᱟᱨᱮ ᱠᱚᱦᱚᱸ ᱥᱮ ᱜᱟᱹᱪᱷᱤ ᱤᱭᱟᱹ ᱠᱚ ᱦᱩᱭᱱᱟ, ᱦᱩᱲᱩ ᱠᱚ ᱵᱟᱡᱟᱨ ᱠᱚᱨᱮ ᱠᱷᱚᱡ ᱵᱚ ᱟᱹᱜᱩᱭᱮᱫᱼᱟ, ᱚᱱᱟ ᱨᱮᱭᱟᱜ ᱦᱚᱸ ᱦᱩᱭᱩᱜ ᱜᱮᱭᱟ᱾ ᱟᱨ ᱥᱮ ᱢᱮᱱ ᱠᱮᱭᱟᱢ ᱱᱚᱣᱟ ᱥᱚᱣᱟᱨᱱᱟ, ᱱᱚᱣᱟ ᱦᱩᱲᱩ ᱛᱤᱥ ᱠᱷᱚᱡ ᱟᱵᱚ ᱵᱚ ᱪᱟᱥ ᱠᱟᱜᱼᱟ, ᱩᱱ ᱠᱷᱚᱡ ᱫᱚ ᱟᱹᱰᱤ ᱰᱷᱮᱨ ᱢᱟᱱᱮ ᱮᱱᱨᱮᱦᱚᱸ ᱦᱩᱭᱩᱜ ᱜᱮᱭᱟ ᱪᱟᱥ ᱞᱮᱠᱷᱟᱱ᱾ ᱟᱫᱚ ᱪᱚᱴ ᱨᱮᱭᱟᱜ ᱦᱚᱸ ᱛᱟᱦᱮᱱᱟ, ᱢᱮᱱᱠᱷᱟᱱ ᱥᱚᱢᱚᱭ ᱨᱮ ᱚᱱᱠᱟ ᱟᱹᱰᱤ ᱢᱚᱱᱮ ᱞᱟᱜᱟᱣ ᱠᱟᱛᱮ ᱱᱮᱛᱟᱨ ᱵᱟᱵᱚ ᱪᱟᱥᱮᱜᱼᱟ, ᱟᱨ ᱥᱮ ᱢᱮᱱ ᱠᱮᱭᱟᱢ ᱟᱞᱥᱤ ᱴᱟᱭᱤᱯ ᱦᱚᱸ ᱵᱚ ᱦᱩᱭ ᱠᱟᱱᱟ᱾ ᱤᱧ ᱟᱹᱭᱠᱟᱹᱣ ᱱᱮᱛᱟᱨ ᱤᱧ ᱧᱮᱞ ᱵᱟᱲᱟ ᱠᱚ ᱦᱤᱥᱟᱹᱵ ᱛᱮᱧ ᱢᱮᱱᱮᱜᱼᱟ, ᱪᱮᱫᱟᱜ ᱮᱱᱛᱮ ᱟᱹᱰᱤ ᱰᱷᱮᱨ ᱥᱚᱨᱠᱟᱨ ᱱᱚᱜᱼᱚᱭ ᱯᱷᱨᱤ ᱪᱟᱣᱞᱮ ᱮᱢᱚᱜ ᱠᱟᱱᱛᱮ ᱚᱱᱟ ᱟᱹᱜᱩᱭ ᱨᱮᱭᱟᱜ ᱜᱮ ᱡᱚᱛᱚ ᱦᱚᱲ ᱵᱚ ᱜᱩᱱᱟᱹᱱᱚᱜᱼᱟ, ᱱᱤᱭᱟᱹ ᱢᱟᱹᱦᱱᱟᱹ ᱵᱟᱭ ᱮᱢ ᱠᱟᱱᱟ ᱥᱮ ᱚᱱᱟ ᱢᱟᱹᱦᱱᱟᱹ ᱵᱟᱭ ᱮᱢ ᱠᱟᱱᱟ, ᱵᱟᱹᱧ ᱟᱹᱜᱩ ᱟᱠᱟᱫ, ᱤᱱᱟᱹ ᱠᱚᱜᱮ ᱵᱚ ᱪᱟᱨᱪᱟᱭᱮᱫ ᱠᱟᱱᱟ᱾ ᱢᱮᱱᱠᱷᱟᱱ ᱟᱵᱚ ᱟᱹᱰᱤ ᱫᱤᱱ ᱠᱚ ᱢᱮᱱᱟ, ᱡᱟᱦᱟᱸ ᱴᱷᱮᱡ ᱜᱟᱡᱟᱲ ᱛᱟᱦᱮᱱ ᱠᱟᱱ ᱛᱟᱦᱮᱸ, ᱚᱱᱟ ᱠᱚ ᱢᱟᱜ ᱥᱟᱯᱷᱟᱭᱮᱫ ᱛᱟᱦᱮᱸᱜᱼᱟ ᱟᱨ ᱚᱱᱠᱟ ᱠᱟᱛᱮ ᱠᱷᱮᱛ ᱵᱟᱲᱜᱮ ᱠᱚ ᱵᱮᱱᱟᱣ ᱞᱮᱜᱼᱟ᱾ ᱟᱨ ᱥᱮ ᱠᱟᱨᱦᱟ ᱠᱟᱛᱮ ᱦᱚᱸ ᱜᱟᱹᱭ ᱰᱟᱝᱨᱟ ᱠᱚᱛᱮ, ᱠᱟᱰᱟ ᱠᱚᱛᱮ ᱠᱚ ᱠᱟᱨᱦᱟ ᱞᱮᱜᱼᱟ᱾ ᱢᱮᱱᱠᱷᱟᱱ ᱱᱮᱛᱟᱨ ᱢᱮᱱ ᱠᱮᱭᱟᱢ ᱟᱞᱮ ᱡᱟᱭᱜᱟ ᱨᱮᱦᱚᱸ ᱚᱱᱠᱟᱱᱟᱜ ᱫᱟᱨᱮ, ᱟᱞᱮ ᱡᱮᱭᱥᱮ ᱞᱮ ᱢᱮᱱᱟ ᱠᱷᱟᱹᱡᱟᱹᱲᱤ ᱟᱨ ᱯᱩᱴᱩᱥ ᱠᱚ, ᱚᱱᱟ ᱠᱚ ᱫᱟᱨᱮ ᱚᱱᱠᱟ ᱫᱟᱨᱮ ᱤᱭᱟᱹ ᱠᱟᱱᱟ ᱥᱮ ᱜᱟᱡᱟᱲᱚᱜ ᱠᱟᱱᱟ ᱟᱨᱦᱚᱸ᱾ ᱚᱱᱟ ᱛᱟᱭᱱᱚᱢ ᱫᱟᱨᱟᱢ ᱱᱚᱝᱠᱟ ᱦᱩᱭᱩᱜᱼᱟ, ᱟᱹᱰᱤ ᱢᱩᱥᱠᱤᱞ, ᱜᱟᱡᱟᱲ ᱪᱟᱵᱟᱜᱼᱟ ᱜᱚᱴᱟ, ᱟᱨ ᱤᱱᱟᱹ ᱠᱚᱨᱮ ᱦᱚᱸ ᱵᱟᱵᱚ ᱪᱟᱥ ᱫᱟᱲᱮᱭᱟᱜᱼᱟ᱾ ᱟᱹᱰᱤ ᱫᱤᱱ ᱱᱚᱝᱠᱟ ᱥᱟᱯᱷᱟ ᱴᱷᱤᱠ ᱞᱮᱱᱟ, ᱦᱚᱲᱮᱡ ᱠᱚᱦᱚᱸ ᱟᱨ ᱜᱩᱸᱫᱽᱞᱤ ᱠᱚ, ᱚᱱᱟ ᱠᱚᱦᱚᱸ ᱠᱚ ᱪᱟᱥᱮᱫ ᱛᱟᱦᱮᱸᱜᱼᱟ᱾ ᱢᱮᱱᱠᱷᱟᱱ ᱱᱮᱛᱟᱨ ᱚᱱᱠᱟᱛᱮ ᱡᱚᱛᱚ ᱦᱚᱲ ᱠᱚ ᱜᱟᱡᱟᱲ ᱦᱚᱪᱚᱭᱮᱫ ᱠᱟᱱᱟ᱾ ᱟᱨᱮᱢ ᱵᱩᱫᱷᱤ ᱞᱮᱠᱷᱟᱡ ᱡᱚᱛᱚ ᱦᱚᱲ, ᱮᱱᱠᱷᱟᱡ ᱱᱚᱣᱟ ᱟᱞᱜᱟ ᱛᱮᱜᱮ ᱚᱱᱟ ᱦᱚᱲᱮᱡ ᱠᱚᱫᱚ ᱦᱩᱭᱩᱜᱼᱟ᱾ ᱢᱮᱱᱠᱷᱟᱡ ᱚᱸᱰᱮ ᱱᱮᱛᱟᱨ ᱦᱚᱲᱟᱜ ᱞᱟᱯᱚᱨᱣᱟᱦᱤ ᱜᱮ ᱦᱩᱫᱤᱥ ᱠᱟᱜ ᱢᱮ, ᱢᱮᱱᱟᱜ ᱛᱟᱵᱚᱱᱟ, ᱟᱹᱰᱤ ᱫᱤᱱ ᱠᱷᱚᱡ ᱠᱚᱢ ᱮᱱᱟ, ᱡᱟᱭᱜᱟ ᱠᱚᱦᱚᱸ ᱦᱟᱹᱴᱤᱧ ᱤᱫᱤᱭᱮᱱ ᱛᱮ, ᱢᱮᱱᱠᱷᱟᱡ ᱚᱱᱟ ᱦᱚᱸᱵᱚ ᱜᱟᱡᱟᱲ ᱦᱚᱪᱚᱭᱮᱫᱼᱟ᱾ ᱮᱴᱟᱜ ᱦᱚᱲᱟᱜ ᱫᱚ ᱵᱟᱝ, ᱧᱮᱞ ᱠᱟᱹᱧ ᱟᱞᱮ ᱥᱩᱨ ᱨᱮᱦᱚᱸ ᱟᱹᱰᱤ ᱟᱭᱢᱟ ᱟᱹᱛᱩ ᱚᱱᱠᱟ ᱜᱟᱡᱟᱲ ᱪᱟᱵᱟᱭᱮᱱᱟ, ᱟᱨ ᱚᱱᱟ ᱯᱩᱴᱩᱥ ᱟᱨ ᱠᱷᱟᱹᱡᱟᱹᱲᱤ ᱛᱮᱜᱮ ᱜᱚᱴᱟ ᱟᱹᱰᱤ ᱨᱟᱴᱮᱱ ᱪᱟᱵᱟᱭᱮᱱᱟ᱾ ᱟᱨ ᱚᱱᱠᱟ ᱞᱮᱠᱟᱛᱮ ᱟᱵᱚ ᱦᱚᱸ ᱪᱟᱥ ᱠᱚᱨᱮ ᱦᱚᱸ ᱵᱟᱵᱚ ᱫᱷᱮᱭᱟᱱᱟᱜ ᱠᱟᱱᱟ᱾ ᱟᱨ ᱚᱱᱟ ᱚᱠᱟ ᱦᱤᱞᱳᱜ ᱪᱚ ᱥᱚᱨᱠᱟᱨ ᱱᱟᱦᱟᱜ ᱟᱪᱟᱱᱚᱠᱮ ᱵᱚᱱᱫ ᱞᱮᱠᱷᱟᱡ, ᱚᱱᱟ ᱟᱵᱚ ᱟᱨᱦᱚᱸ ᱢᱩᱥᱠᱤᱞ ᱨᱮᱵᱚ ᱯᱟᱲᱟᱜᱼᱟ᱾ ᱟᱹᱰᱤ ᱫᱤᱱ ᱪᱮᱫ ᱞᱮᱠᱟ ᱟᱞᱮ ᱥᱮᱫ ᱨᱮᱱ ᱵᱟᱝᱜᱟᱞ ᱜᱮᱠᱚ ᱪᱟᱞᱟᱜ ᱠᱟᱱ ᱛᱟᱦᱮᱸᱜᱼᱟ ᱢᱤᱫ ᱢᱟᱹᱦᱱᱟᱹ, 1.5 ᱢᱟᱹᱦᱱᱟᱹ ᱞᱟᱹᱜᱤᱫ ᱛᱮ, ᱟᱨ ᱚᱱᱛᱮ ᱠᱷᱚᱡ ᱜᱮ ᱪᱟᱣᱞᱮ ᱠᱚᱠᱚ ᱮᱢᱟ ᱠᱚᱣᱟ ᱠᱟᱹᱢᱤ ᱥᱚᱢᱚᱭ ᱨᱮ, ᱟᱨ ᱚᱱᱟ ᱛᱷᱚᱲᱟ ᱜᱟᱱ ᱠᱚ ᱡᱚᱢᱟ ᱟᱨ ᱛᱷᱚᱲᱟ ᱜᱟᱱ ᱠᱚ ᱥᱟᱨᱮᱡᱟ, ᱟᱨ ᱚᱱᱟ ᱜᱮᱠᱚ ᱟᱹᱜᱩᱭᱮᱫ ᱛᱟᱦᱮᱸᱜᱼᱟ, ᱟᱹᱜᱩ ᱛᱚᱨᱟ ᱟᱨ ᱠᱚ ᱡᱚᱢᱮᱫ ᱠᱟᱱ ᱛᱟᱦᱮᱸᱜᱼᱟ᱾ ᱟᱨ ᱥᱮ ᱟᱹᱞᱩ ᱠᱚ ᱞᱟ ᱠᱚᱦᱚᱸ ᱠᱚ ᱪᱟᱞᱟᱜ ᱠᱟᱱ ᱛᱟᱦᱮᱸᱜᱼᱟ, ᱟᱨ ᱚᱱᱛᱮ ᱠᱷᱚᱡ ᱜᱮᱠᱚ ᱟᱹᱜᱩ ᱡᱚᱝᱟᱜ ᱠᱟᱱ᱾ ᱚᱱᱠᱟ ᱞᱮᱠᱟ ᱜᱮ ᱱᱟᱦᱟᱜ ᱟᱨᱦᱚᱸ ᱱᱟᱦᱟᱜ ᱠᱟᱱ ᱦᱤᱡᱩᱜ ᱠᱟᱱ ᱥᱚᱢᱚᱭ ᱨᱮ ᱚᱱᱠᱟ ᱦᱩᱭ ᱫᱟᱲᱮᱭᱟᱜᱼᱟ᱾ ᱱᱤᱛ ᱠᱟᱛᱮ ᱫᱚᱢ ᱢᱮᱱ ᱞᱮᱠᱷᱟᱡ ᱚᱱᱠᱟᱱᱟᱜ ᱥᱩᱵᱤᱫᱷᱟ ᱦᱚᱸ ᱢᱮᱱᱟᱜᱼᱟ, ᱠᱷᱟᱥ ᱠᱚᱨᱮ ᱟᱞᱮ ᱥᱮᱫ ᱨᱮᱦᱚᱸ ᱟᱹᱰᱤ ᱰᱷᱮᱨ ᱚᱱᱠᱟ ᱢᱚᱴᱚᱨ ᱠᱚᱛᱮ ᱫᱟᱜ ᱨᱟᱠᱟᱵᱚᱜ ᱜᱮᱭᱟ, ᱟᱨ ᱠᱚ ᱨᱟᱠᱟᱵ ᱫᱟᱲᱮᱭᱟᱜᱼᱟ, ᱟᱹᱰᱤ ᱪᱚᱴ ᱦᱟᱹᱵᱤᱡ ᱠᱚ ᱨᱟᱠᱟᱵᱮᱜᱼᱟ᱾ ᱡᱟᱦᱟᱸᱭ ᱪᱟᱥᱟᱱ ᱢᱚᱱᱮ ᱦᱚᱲ ᱫᱚ᱾ ᱟᱨ ᱤᱧ ᱞᱟᱦᱟ ᱢᱤᱫ ᱫᱚᱢ ᱱᱚᱝᱠᱟᱧ ᱢᱮᱱ ᱞᱮᱜᱼᱟ ᱡᱮ ᱥᱮ ᱟᱹᱰᱤ ᱫᱤᱱ ᱦᱚᱲ ᱫᱚᱠᱚ ᱜᱟᱞᱢᱟᱨᱟᱜ ᱠᱟᱱ ᱛᱟᱦᱮᱸᱫ ᱟᱛᱳ ᱨᱮᱦᱚᱸ ᱚᱱᱟ ᱪᱟᱥᱵᱟᱥ ᱵᱟᱵᱚᱫ ᱛᱮᱦᱚᱸ, ᱥᱮ ᱱᱤᱭᱟᱹ ᱵᱚᱪᱷᱚᱨ ᱫᱚ ᱵᱟᱝᱢᱟ ᱜᱟᱹᱭ ᱰᱟᱝᱨᱟ ᱟᱹᱣᱲᱤ ᱵᱟᱵᱚ ᱟᱲᱟᱜ ᱜᱤᱰᱤ ᱠᱚᱣᱟ, ᱡᱚᱛᱚ ᱦᱚᱲ ᱵᱚ ᱪᱟᱥᱟ᱾ ᱟᱨ ᱥᱮ ᱥᱩᱠᱨᱤ ᱠᱚᱦᱚᱸ ᱚᱱᱠᱟ ᱞᱮᱠᱟ ᱠᱚ ᱜᱚᱴᱟᱭᱮᱫ ᱛᱟᱦᱮᱸᱫ, ᱢᱮᱱᱠᱷᱟᱱ ᱱᱚᱝᱠᱟ ᱱᱮᱛᱟᱨ ᱚᱱᱠᱟᱱᱟᱜ ᱢᱤᱴᱤᱝ ᱜᱮ ᱵᱟᱠᱚ ᱦᱩᱭ ᱦᱚᱪᱚᱭᱮᱫᱼᱟ ᱟᱛᱳ ᱠᱚ᱾ ᱤᱧ ᱦᱩᱫᱤᱥ ᱫᱟᱲᱮ ᱠᱮᱭᱟ, ᱟᱞᱮ ᱴᱷᱮᱡ ᱵᱟᱝ ᱦᱩᱭᱩᱜ ᱠᱟᱱ ᱠᱷᱟᱡ ᱟᱜᱚᱞ ᱵᱟᱜᱚᱞ ᱨᱮᱦᱚᱸ ᱵᱟᱝ ᱦᱩᱭᱩᱜ ᱠᱟᱱᱟ᱾ ᱟᱨ ᱤᱱᱟᱹ ᱠᱚᱨᱮ ᱟᱸᱡᱚᱢ ᱞᱮᱠᱷᱟᱡ ᱢᱤᱫ ᱵᱟᱨ ᱠᱟᱛᱷᱟ ᱠᱚ ᱞᱟᱹᱭ ᱵᱟᱲᱟᱭᱟ, ᱢᱮᱱᱠᱷᱟᱱ ᱚᱱᱠᱟ ᱵᱟᱠᱚ ᱜᱟᱞᱢᱟᱨᱟᱜ ᱠᱟᱱᱟ᱾ ᱟᱨ ᱥᱮ ᱮᱴᱟᱜᱟᱜ ᱞᱟᱹᱜᱤᱫ ᱦᱚᱸ ᱢᱩᱱᱤᱥ ᱠᱚᱨᱮᱱᱟᱜ ᱥᱮ ᱡᱟᱦᱟᱱᱟᱜ ᱜᱮ ᱚᱱᱠᱟ ᱞᱟᱠᱚ ᱛᱟᱭᱮᱫ ᱛᱟᱦᱮᱸᱜᱼᱟ, ᱛᱟᱭ ᱠᱟᱛᱮ ᱜᱮ ᱡᱟᱦᱟᱱᱟᱜ ᱠᱚ ᱪᱤᱠᱟᱹᱭᱮᱫ ᱛᱟᱦᱮᱸᱜᱼᱟ᱾ ᱚᱱᱟ ᱵᱟᱵᱚᱫ ᱛᱮᱦᱚᱸ ᱢᱤᱫᱴᱮᱡ ᱟᱹᱰᱤ ᱢᱟᱨᱟᱝ ᱦᱩᱫᱤᱥᱚᱜ ᱞᱮᱠ ᱠᱟᱱ ᱛᱟᱵᱚᱱᱟ ᱚᱱᱟ ᱵᱟᱵᱚᱫ᱾ ᱢᱮᱱᱠᱷᱟᱱ ᱟᱹᱰᱤ ᱫᱤᱱᱟᱜ ᱵᱮᱵᱚᱥᱛᱷᱟ ᱦᱚᱸ ᱴᱷᱤᱠ ᱜᱮ ᱛᱟᱦᱮᱸ ᱠᱟᱱᱟ, ᱢᱮᱱᱠᱷᱟᱱ ᱟᱹᱰᱤ ᱫᱤᱱ ᱫᱚ ᱵᱟᱨᱦᱮ ᱵᱟᱵᱚ ᱩᱰᱩᱠᱚᱜ ᱠᱟᱱ ᱛᱟᱦᱮᱸᱫ ᱛᱮ ᱠᱟᱹᱢᱤ ᱠᱚᱜᱮ ᱟᱹᱰᱤ ᱠᱚᱢ ᱦᱚᱲ ᱠᱚ ᱪᱟᱞᱟᱜ ᱠᱟᱱ ᱛᱟᱦᱮᱸᱜᱼᱟ᱾ ᱢᱮᱱᱠᱷᱟᱱ ᱱᱮᱛᱟᱨ ᱴᱮᱠᱱᱳᱞᱚᱡᱤ ᱥᱮ ᱡᱟᱦᱟᱱᱟᱜ ᱢᱮᱱ ᱠᱮᱭᱟᱢ ᱱᱮᱛᱟᱨ ᱥᱳᱥᱟᱞ ᱢᱤᱰᱤᱭᱟ, ᱰᱤᱡᱤᱴᱟᱞ ᱢᱤᱰᱤᱭᱟ ᱠᱚ ᱦᱚᱛᱮ ᱛᱮᱦᱚᱸ ᱟᱹᱰᱤ ᱟᱭᱢᱟ ᱡᱟᱱᱠᱟᱨᱤᱢ ᱦᱟᱛᱟᱣ ᱫᱟᱲᱮᱭᱟᱜᱼᱟ ᱥᱮ ᱡᱟᱦᱟᱸᱴᱟᱜ ᱜᱮᱢ ᱪᱤᱠᱟᱹ ᱫᱟᱲᱮᱭᱟᱜᱼᱟ᱾ ᱟᱫᱚ ᱤᱧᱟᱹᱜ ᱢᱮᱱ ᱞᱮᱠᱟᱛᱮ ᱟᱛᱳ ᱨᱮ ᱡᱩᱣᱟᱹᱱ ᱫᱚᱞ ᱭᱟᱱᱤ ᱥᱮ ᱡᱟᱦᱟᱸᱴᱟᱜ ᱢᱤᱫᱴᱮᱡ ᱜᱨᱩᱯ ᱞᱮᱠᱟ ᱵᱮᱱᱟᱣ ᱦᱩᱭᱩᱜᱼᱟ, ᱵᱮᱱᱟᱣ ᱛᱟᱵᱚᱱ ᱯᱮ ᱫᱟᱭᱟ ᱠᱟᱛᱮ᱾ 25-30 ᱡᱚᱱᱟᱣᱟᱜ, ᱚᱱᱟᱨᱮ ᱠᱚᱲᱟ ᱦᱚᱲ ᱦᱚᱸ, ᱜᱚᱜᱚ ᱦᱚᱲ ᱠᱚᱦᱚᱸ ᱫᱚᱦᱚ ᱠᱚᱯᱮ, ᱵᱟᱹᱦᱩ ᱠᱩᱲᱤ ᱠᱚᱦᱚᱸ, ᱟᱨ ᱵᱩᱫᱽᱫᱷᱤᱵᱟᱱ ᱠᱚᱦᱚᱸ᱾ ᱱᱚᱣᱟ ᱫᱚ ᱤᱧᱟᱹᱜ ᱢᱮᱱ ᱨᱮᱫᱚ ᱩᱱᱠᱩ ᱡᱮᱥᱮ ᱟᱛᱳ ᱢᱚᱬᱮ ᱦᱚᱲ ᱠᱚ ᱛᱟᱦᱮᱱ ᱠᱷᱟᱱ ᱩᱱᱠᱩ ᱠᱷᱚᱡ ᱟᱞᱟᱜᱽ ᱨᱮ ᱩᱱᱠᱩᱣᱟᱜ ᱚᱱᱟ ᱥᱚᱝᱜᱚᱴᱷᱚᱱ ᱢᱟ ᱛᱟᱦᱮᱱ ᱜᱮ, ᱩᱱᱠᱩᱣᱟᱜ ᱦᱚᱸ ᱜᱚᱲᱚ ᱵᱟᱠᱚ ᱦᱩᱭᱩᱜᱼᱟ, ᱩᱱᱠᱩ ᱠᱷᱚᱡ ᱵᱟᱦᱨᱮ ᱟᱵᱚ ᱵᱟᱵᱚ ᱛᱟᱲᱟᱢ ᱫᱟᱲᱮ ᱠᱮᱭᱟ᱾ ᱟᱨ ᱥᱮ ᱚᱱᱟ ᱩᱱᱠᱩ ᱦᱚᱸ ᱟᱠᱚᱣᱟᱜ ᱡᱟᱦᱟᱱᱟᱜ ᱠᱚ ᱜᱚᱴᱟᱭᱟ ᱩᱱ ᱜᱷᱟᱹᱲᱤᱡ ᱟᱵᱚ ᱜᱚᱲᱚ ᱟᱠᱚᱣᱟ᱾ ᱟᱨ ᱢᱮᱱᱠᱷᱟᱡ ᱟᱛᱳ ᱨᱮᱱ ᱡᱩᱣᱟᱹᱱ ᱫᱚᱞ ᱡᱚᱛᱚ ᱟᱯᱮ ᱯᱮ ᱜᱚᱴᱟ ᱞᱮᱠᱷᱟᱡ ᱟᱨ ᱥᱟᱹᱦᱤ ᱥᱚᱢᱚᱭ ᱨᱮ ᱡᱟᱦᱟᱱᱟᱜ ᱯᱮ ᱜᱟᱞᱢᱟᱨᱟᱜ ᱠᱷᱟᱡ, ᱡᱩᱫᱤ ᱢᱮᱱ ᱠᱮᱭᱟ ᱵᱚ ᱞᱟᱦᱟ ᱥᱮᱫ ᱨᱮᱱ ᱟᱵᱚᱨᱮᱱ ᱦᱤᱡᱩᱜ ᱠᱟᱱ ᱯᱤᱲᱦᱤ ᱥᱮ ᱟᱵᱚ ᱠᱚᱨᱮᱱ ᱜᱤᱫᱽᱨᱟᱹ ᱠᱚ ᱩᱱᱠᱩ ᱥᱟᱹᱦᱤ ᱥᱤᱠᱷᱱᱟᱹᱛ ᱵᱚ ᱮᱢ ᱫᱟᱲᱮ ᱟᱠᱚᱣᱟ᱾ ᱟᱨ ᱥᱮ ᱡᱟᱦᱟᱸ ᱴᱷᱮᱡ ᱜᱮ ᱚᱱᱠᱟᱱᱟᱜ ᱞᱟᱹᱴᱩ ᱞᱟᱹᱴᱩ ᱥᱮᱢᱤᱱᱟᱨ ᱥᱮ ᱢᱚᱡᱽ ᱯᱟᱲᱦᱟᱣ ᱞᱮᱠᱷᱟ ᱦᱚᱲ ᱠᱚᱠᱚ ᱫᱩᱲᱩᱵ ᱠᱚᱜᱼᱟ, ᱩᱱᱠᱩ ᱛᱟᱞᱟᱨᱮ ᱟᱵᱚ ᱦᱚᱸᱵᱚ ᱫᱩᱲᱩᱵ ᱧᱟᱯᱟᱢᱚᱜᱼᱟ ᱟᱨ ᱚᱸᱰᱮᱱ ᱠᱷᱚᱡ ᱟᱹᱰᱤ ᱢᱚᱡᱽ ᱡᱟᱱᱠᱟᱨᱤ ᱠᱚᱦᱚᱸ ᱵᱚ ᱧᱟᱢ ᱫᱟᱲᱮᱭᱟᱜᱼᱟ ᱟᱨ ᱟᱵᱚ ᱜᱚᱲᱚ ᱫᱟᱲᱮᱭᱟᱵᱚᱱᱟ᱾ ᱚᱱᱟ ᱤᱭᱟᱹᱛᱮ ᱢᱮᱱᱮᱫ ᱛᱟᱦᱮᱸᱫ ᱱᱚᱰᱮ ᱪᱩᱯᱩᱫ ᱪᱟᱣᱞᱮ ᱫᱚᱦᱚᱭ ᱛᱟᱵᱚᱱ ᱯᱮ ᱟᱨ ᱚᱱᱟ ᱚᱠᱛᱮ ᱨᱮ ᱢᱟᱱ ᱞᱤᱭᱟ ᱡᱟᱦᱟᱸ ᱨᱮ ᱯᱟᱲᱟᱣᱱᱟ ᱮᱴᱟᱜ ᱠᱚᱴᱷᱮᱡ ᱡᱟᱦᱟᱱᱟᱜ ᱟᱵᱚ ᱟᱛᱳ ᱠᱷᱚᱡ ᱤᱫᱤ ᱨᱮᱭᱟᱜ ᱩᱱ ᱚᱠᱛᱮ ᱨᱮ ᱱᱚᱣᱟ ᱪᱟᱣᱞᱮ ᱢᱟᱹᱦᱱᱟᱹ ᱨᱮ ᱵᱟᱝᱠᱷᱟᱡ 15 ᱫᱤᱱ ᱨᱮ ᱡᱚᱜᱽ ᱢᱟᱹᱡᱷᱤ ᱥᱮ ᱚᱱᱟᱨᱮ ᱡᱚᱜᱽ ᱢᱟᱹᱡᱷᱤ ᱠᱚ ᱵᱟᱝ ᱠᱟᱛᱮ ᱨᱮᱦᱚᱸ ᱤᱧ ᱢᱮᱱ ᱠᱮᱫ ᱞᱮᱠᱟ ᱩᱱᱠᱩ ᱡᱩᱣᱟᱹᱱ ᱫᱚᱞ, ᱩᱱᱠᱩ ᱠᱚ ᱠᱷᱚᱡ ᱚᱱᱟ ᱪᱟᱣᱞᱮ ᱠᱚ ᱡᱚᱛᱚ ᱦᱚᱲ ᱠᱚ ᱩᱴᱷᱟᱹᱣ ᱤᱫᱤᱭᱟ᱾ ᱛᱤᱱᱟᱹᱜ ᱠᱚ ᱫᱚᱦᱚ ᱡᱟᱨᱣᱟ ᱟᱠᱟᱫ 15 ᱫᱤᱱ ᱨᱮ, 2 ᱯᱳᱣᱟ, ᱢᱟᱱᱮ 1 ᱯᱟᱹᱭ ᱜᱟᱱ ᱦᱟᱹᱵᱤᱡ ᱦᱚᱸ, ᱟᱨ ᱚᱱᱟ ᱮᱠᱟᱴᱷᱟ ᱡᱟᱨᱣᱟ ᱠᱟᱜ ᱠᱷᱟᱡ, ᱫᱚᱦᱚ ᱠᱟᱜ ᱠᱷᱟᱡ ᱟᱹᱰᱤ ᱠᱟᱢ ᱨᱮ ᱦᱩᱭᱩᱜᱼᱟ, ᱟᱨ ᱚᱠᱟ ᱛᱮᱦᱚᱸ ᱚᱱᱟ ᱵᱟᱝ ᱪᱟᱞᱟᱜᱼᱟ ᱟᱹᱣᱲᱤᱭᱟᱜ ᱫᱚ᱾ ᱟᱫᱚ ᱫᱟᱭᱟ ᱠᱟᱛᱮ ᱱᱚᱣᱟ ᱡᱟᱦᱟᱸᱭ ᱠᱚ ᱛᱤᱱᱟᱹᱜ ᱦᱚᱲ ᱵᱚ ᱥᱚᱦᱢᱚᱛᱚᱜ, ᱡᱚᱛᱚ ᱦᱚᱲ ᱵᱟᱠᱚ ᱥᱚᱦᱢᱚᱛᱚᱜᱼᱟ ᱟᱛᱳ ᱠᱚᱨᱮ ᱦᱚᱸ, ᱚᱱᱟ ᱟᱨᱚ ᱵᱟᱲᱟᱭᱚᱜ ᱠᱟᱱ ᱜᱮᱭᱟ᱾ ᱟᱫᱚ ᱡᱟᱦᱟᱸ ᱛᱤᱱᱟᱹᱜ ᱜᱮ ᱢᱟᱱ ᱞᱤᱭᱟ ᱢᱮᱱ ᱠᱮᱧ ᱟᱞᱮ ᱴᱷᱮᱡ ᱜᱮ 100 ᱠᱷᱚᱡ ᱪᱮᱛᱟᱱ ᱚᱲᱟᱜ ᱢᱮᱱᱟᱜᱼᱟ, ᱟᱨ ᱚᱸᱰᱮ ᱨᱮ ᱢᱮᱱ ᱞᱮᱠᱷᱟᱡ 100 ᱨᱮ ᱠᱚᱢ ᱥᱮ ᱠᱚᱢ 60 ᱡᱚᱱᱟ, 60 ᱚᱲᱟᱜ ᱨᱮᱱ ᱠᱚ ᱮᱢᱚᱜ ᱠᱷᱟᱡ ᱟᱹᱰᱤ ᱟᱭᱢᱟ ᱦᱩᱭᱩᱜᱼᱟ᱾ ᱟᱨ ᱱᱚᱣᱟ ᱨᱮ ᱵᱟᱵᱚ ᱦᱩᱫᱤᱥ ᱢᱟ ᱚᱠᱚᱭ ᱠᱚ ᱫᱚ ᱮᱠᱟᱞ ᱛᱮᱜᱮ ᱵᱟᱠᱚ ᱮᱢᱚᱜᱼᱟ᱾ ᱟᱫᱚ ᱚᱱᱟᱨᱮ ᱫᱟᱵᱟᱣ ᱦᱚᱸ ᱵᱟᱵᱚ ᱰᱟᱞᱟᱣᱟ, ᱡᱟᱦᱟᱸᱭ ᱜᱮ ᱟᱭᱟᱜ ᱤᱪᱪᱷᱟ ᱛᱟᱦᱮᱱᱟ ᱛᱷᱚᱲᱟ ᱜᱟᱱ ᱞᱟᱹᱜᱤᱫ ᱫᱚ, ᱤᱱᱟᱹᱜ ᱢᱟ ᱢᱮᱱ ᱞᱮᱠᱷᱟᱱ ᱫᱟᱠᱟ ᱠᱚ ᱡᱟᱦᱟᱸ ᱛᱤᱱᱨᱮ ᱮᱴᱟᱜ ᱦᱚᱲ ᱨᱮᱱ ᱥᱮᱛᱟᱭ ᱦᱮᱡ ᱠᱚᱜ ᱠᱷᱟᱱ ᱩᱱᱤ ᱦᱚᱸᱢ ᱮᱢᱟᱭ ᱜᱮ᱾ ᱚᱱᱟ ᱞᱮᱠᱟᱛᱮ ᱚᱱᱟ ᱫᱟᱠᱟᱭ ᱞᱟᱦᱟᱨᱮ ᱩᱱ ᱜᱷᱟᱹᱲᱤᱡ ᱢᱤᱫ ᱥᱟᱨᱮ ᱚᱱᱟ ᱨᱮᱭᱟᱜ ᱵᱚ ᱫᱚᱦᱚ ᱠᱟᱜᱼᱟ ᱪᱟᱣᱞᱮ ᱜᱮ, ᱯᱟᱹᱭᱱᱤ ᱠᱚᱨᱮ ᱥᱮ ᱡᱷᱚᱞᱟ ᱠᱚᱨᱮ ᱥᱯᱮᱥᱟᱞ ᱚᱱᱟᱨᱮ ᱫᱚᱦᱚ ᱡᱟᱨᱣᱟᱭ᱾ ᱟᱨ ᱠᱟᱞᱮᱠᱥᱚᱱ ᱵᱚ ᱡᱮᱢᱚᱱ 15 ᱫᱤᱱ, 1 ᱢᱟᱹᱦᱱᱟᱹ ᱨᱮ᱾ ᱱᱤᱭᱟᱹ ᱜᱮ ᱤᱧ ᱥᱮᱫ ᱠᱷᱚᱡ ᱛᱮᱦᱮᱧᱟᱜ ᱜᱟᱞᱢᱟᱨᱟᱣ ᱨᱮᱭᱟᱜ ᱛᱤᱥᱨᱟ ᱯᱚᱭᱮᱱᱴ᱾ ᱟᱫᱚ ᱢᱟ ᱛᱚᱵᱮ ᱟᱯᱮ ᱪᱮᱫ ᱯᱮ ᱦᱩᱫᱤᱥᱮᱜᱼᱟ, ᱟᱯᱮᱭᱟᱜ ᱪᱮᱫ ᱢᱚᱱᱮ, ᱟᱨ ᱱᱚᱝᱠᱟ ᱦᱩᱭ ᱦᱚᱪᱚ ᱞᱮᱠᱷᱟᱡ ᱪᱮᱫ ᱞᱮᱠᱟ ᱦᱩᱭᱩᱜᱚᱜᱼᱟ, ᱟᱯᱮ ᱦᱚᱸ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱟᱨ ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱯᱮ, ᱪᱮᱫᱟᱜ ᱮᱱᱛᱮ ᱟᱨᱦᱚᱸ ᱱᱚᱣᱟ ᱜᱮ ᱱᱮᱛᱟᱨᱟᱜ ᱢᱟᱫᱽᱫᱷᱚᱢ, ᱥᱟᱺᱜᱤᱧ ᱥᱟᱺᱜᱤᱧ ᱨᱮᱢ ᱛᱟᱦᱮᱱ ᱠᱷᱟᱡ ᱱᱚᱣᱟ ᱦᱚᱛᱮ ᱛᱮ ᱜᱟᱞᱢᱟᱨᱟᱣ ᱜᱟᱯᱟᱞᱢᱟᱨᱟᱣ ᱦᱩᱭᱩᱜᱼᱟ᱾ ᱢᱟ ᱛᱚᱵᱮ ᱟᱨᱦᱚᱸ ᱡᱚᱛᱚ ᱜᱮ ᱤᱧ ᱥᱮᱫ ᱠᱷᱚᱡ ᱡᱚᱦᱟᱨ ᱜᱮ᱾